ᱥᱟᱱᱟᱢ ᱠᱚ ᱡᱚᱦᱟᱨ᱾ ᱟᱨ ᱛᱮᱦᱮᱧᱟᱜ ᱵᱞᱚᱜ ᱵᱷᱤᱰᱤᱭᱳ ᱛᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱱᱟᱜ ᱱᱤᱛᱚᱜ ᱫᱚᱞᱮ ᱥᱮᱴᱮᱨ ᱩᱛᱟᱹᱨ ᱟᱠᱟᱱᱟ ᱥᱩᱞᱟᱹᱭᱯᱟᱲ ᱰᱮᱢ ᱯᱟᱨᱠ ᱱᱟᱜ᱾ ᱛᱚ ᱱᱚᱰᱮ ᱱᱟᱜ ᱠᱤᱪᱷᱤ, ᱱᱚᱰᱮ ᱦᱚᱸ ᱟᱞᱵᱚᱢ ᱥᱩᱴᱤᱝ ᱨᱮᱭᱟᱜ ᱦᱮᱱᱟᱜᱼᱟ᱾ ᱛᱚ ᱱᱚᱰᱮ ᱠᱤᱪᱷᱤ ᱱᱟᱜ ᱟᱞᱵᱚᱢ ᱵᱚ ᱥᱩᱴᱤᱝᱟ᱾ ᱛᱚ ᱟᱵᱚᱨᱮᱱ ᱠᱚᱲᱟ ᱠᱚ ᱩᱱᱠᱩ ᱱᱟᱜ ᱜᱮᱴ ᱠᱷᱚᱱ ᱫᱚ ᱱᱟᱜ ᱠᱚ ᱵᱚᱞᱚ ᱤᱫᱤ ᱜᱚᱫ ᱟᱠᱟᱱᱟ ᱟᱨ ᱠᱤᱪᱷᱤ ᱱᱟᱜ ᱥᱟᱭᱤᱰ ᱨᱮ ᱦᱮᱱᱟᱜ ᱠᱚᱣᱟ᱾ ᱛᱚ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱫᱚ ᱫᱮᱞᱟ ᱵᱚᱱ ᱱᱚᱰᱮ ᱠᱷᱚᱱ ᱜᱮᱵᱚ ᱮᱛᱚᱦᱚᱵ ᱤᱫᱤ ᱞᱮᱜᱮ᱾ ᱜᱟᱛᱮ ᱠᱚ, ᱱᱤᱛᱚᱜ ᱱᱟᱜ ᱱᱚᱰᱮ ᱜᱮ ᱱᱟᱜ ᱱᱩᱠᱩ ᱡᱟᱦᱟᱸ ᱵᱚ ᱧᱮᱞᱮᱫ ᱠᱚᱣᱟ, ᱱᱩᱠᱩ ᱫᱚ ᱟᱵᱚᱨᱮᱱ ᱠᱚᱲᱟ ᱠᱚᱜᱮ ᱱᱟᱜ᱾ ᱛᱚ ᱢᱚᱬᱮ ᱜᱚᱴᱟᱜ ᱵᱟᱭᱤᱠ ᱛᱮ ᱱᱟᱜ ᱞᱮ ᱦᱮᱡ ᱥᱮᱴᱮᱨ ᱜᱚᱫ ᱟᱠᱟᱱᱟ ᱱᱤᱛᱚᱜ ᱫᱚ᱾ ᱟᱨ ᱱᱚᱰᱮ ᱱᱟᱜ ᱫᱩᱲᱩᱵ ᱡᱤᱨᱟᱹᱣ ᱠᱟᱛᱮᱫ ᱱᱤᱛᱚᱜ ᱵᱟᱹᱭ ᱵᱟᱹᱭ ᱛᱮ ᱥᱟᱯᱲᱟᱜ ᱠᱟᱱᱟᱞᱮ ᱱᱟᱜ ᱥᱩᱴᱤᱝ ᱞᱟᱹᱜᱤᱫ᱾ ᱛᱚ ᱛᱮᱦᱮᱧᱟᱜ ᱱᱚᱣᱟ ᱡᱟᱦᱟᱸ ᱟᱞᱵᱚᱢ ᱥᱩᱴᱤᱝᱚᱜᱼᱟ, ᱡᱟᱦᱳᱠ ᱱᱚᱣᱟ ᱦᱚᱸ ᱟᱹᱰᱤ ᱱᱟᱯᱟᱭ ᱥᱮᱨᱮᱧ ᱨᱮᱭᱟᱜ ᱜᱮ ᱱᱟᱜ ᱟᱞᱵᱚᱢ ᱥᱩᱴᱤᱝᱚᱜᱼᱟ᱾ ᱛᱚ ᱫᱮᱞᱟ ᱵᱚᱱ ᱱᱚᱣᱟ ᱟᱞᱵᱚᱢ ᱥᱩᱴᱤᱝ ᱨᱮ ᱢᱮᱱᱟᱜ ᱠᱤᱱᱟ ᱯᱨᱚᱰᱭᱩᱥᱚᱨ ᱞᱮᱠᱟᱛᱮ ᱱᱟᱜ ᱢᱤᱥᱴᱟᱨ ᱱᱟᱨᱟᱭᱚᱱ ᱥᱚᱨᱮᱱ, ᱥᱟᱶᱛᱮ ᱠᱮᱢᱨᱟᱢᱮᱱ ᱞᱮᱠᱟᱛᱮ ᱱᱟᱜ ᱦᱮᱱᱟᱭᱟ ᱛᱮᱦᱮᱧ ᱫᱚ ᱪᱷᱩᱴᱩᱨᱟᱢ ᱠᱤᱥᱠᱩ, ᱟᱨ ᱵᱟᱫ ᱵᱟᱹᱠᱤ ᱫᱚ ᱱᱟᱜ ᱥᱟᱱᱟᱢ ᱵᱚᱭᱦᱟ ᱠᱚ, ᱩᱱᱠᱩ ᱫᱚ ᱱᱟᱜ ᱰᱮᱱᱥᱟᱨ ᱜᱨᱩᱯ ᱨᱮ ᱦᱮᱱᱟᱜ ᱠᱚᱣᱟ᱾ ᱛᱚ ᱫᱮᱞᱟ ᱵᱚᱱ ᱱᱚᱣᱟ ᱵᱞᱚᱜ ᱵᱷᱤᱰᱤᱭᱳ ᱟᱨᱦᱚᱸ ᱢᱟᱲᱟᱝ ᱥᱮᱫ ᱵᱚᱱ ᱧᱮᱞ ᱤᱫᱤ ᱢᱟ, ᱪᱮᱫ ᱞᱮᱠᱟ, ᱪᱮᱫ ᱪᱮᱫ ᱞᱮᱠᱟᱱᱟᱜ ᱥᱟᱯᱲᱟᱣ ᱠᱟᱛᱮᱫ ᱵᱚ ᱥᱩᱴᱤᱝ ᱮᱫᱟ᱾ ᱛᱚ ᱱᱚᱣᱟ ᱯᱟᱨᱠ, ᱥᱩᱞᱟᱹᱭᱯᱟᱲ ᱰᱮᱢ ᱯᱟᱨᱠ ᱨᱮᱱᱟᱜ ᱡᱟᱦᱳᱠ ᱱᱚᱣᱟ ᱦᱚᱸ ᱟᱹᱰᱤ ᱱᱟᱯᱟᱭ, ᱟᱹᱰᱤ ᱪᱮᱦᱨᱟ ᱧᱮᱞᱚᱜ ᱠᱟᱱᱟ, ᱧᱮᱞ ᱡᱚᱝ ᱦᱚᱸ ᱟᱹᱰᱤ ᱪᱚᱨᱚᱠ ᱵᱩᱡᱷᱟᱹᱜ ᱠᱟᱱᱟ᱾ ᱱᱤᱛᱚᱜ ᱫᱚ ᱱᱟᱜ ᱱᱚᱜᱼᱚᱭ ᱥᱩᱞᱟᱹᱭᱯᱟᱲ ᱰᱮᱢ ᱨᱮᱱᱟᱜ ᱥᱮᱴᱮᱨ ᱠᱟᱛᱮᱫ ᱡᱟᱦᱳᱠ, ᱟᱵᱚᱨᱮᱱ ᱠᱚᱲᱟ ᱠᱚᱦᱚᱸ ᱠᱚ ᱥᱟᱯᱲᱟᱜ ᱠᱟᱱᱟ ᱱᱟᱜ᱾ ᱛᱟᱯᱚᱨᱮ ᱫᱮᱞᱟ ᱵᱚᱱ ᱱᱚᱛᱮ ᱨᱮ, ᱟᱹᱞᱤᱧ ᱥᱩᱨ ᱨᱮ ᱟᱨ ᱦᱮᱱᱟᱜ ᱠᱤᱱᱟ ᱛᱮᱦᱮᱧ ᱨᱤᱱ ᱡᱟᱦᱟᱸ ᱟᱞᱵᱚᱢ ᱨᱮᱱᱟᱜ ᱥᱩᱴᱤᱝᱚᱜ ᱠᱟᱱᱟ, ᱚᱱᱟ ᱨᱤᱱᱤᱡ ᱯᱨᱚᱰᱭᱩᱥᱚᱨ ᱜᱚᱢᱠᱮ ᱟᱨ ᱥᱟᱶᱛᱮ ᱠᱮᱢᱨᱟᱢᱮᱱ, ᱡᱟᱦᱳᱠ, ᱩᱱᱠᱤᱱ ᱦᱚᱸ ᱟᱵᱚ ᱥᱟᱢᱱᱟ ᱨᱮᱜᱮ ᱱᱟᱜ ᱦᱮᱱᱟᱜ ᱠᱤᱱᱟ᱾ ᱛᱚ ᱠᱤᱪᱷᱤ ᱩᱱᱠᱤᱱ ᱦᱚᱸ ᱪᱮᱫ ᱠᱚᱠᱤᱱ ᱢᱮᱱ ᱧᱚᱜᱟ, ᱠᱤᱪᱷᱤ ᱵᱚ ᱟᱸᱡᱚᱢ ᱧᱚᱜᱟ᱾ ᱜᱚᱢᱠᱮ, ᱡᱚᱦᱟᱨ ᱜᱮ᱾ ᱦᱮᱸ, ᱦᱮᱸ, ᱡᱚᱦᱟᱨ, ᱡᱚᱦᱟᱨ᱾ ᱡᱚᱦᱟᱨ, ᱡᱚᱦᱟᱨ᱾ ᱢᱟᱥᱮ, ᱟᱫᱚ ᱛᱮᱦᱮᱧᱟᱜ ᱡᱟᱦᱟᱱᱟᱜ ᱱᱚᱣᱟ ᱟᱞᱵᱚᱢ ᱵᱚ ᱥᱩᱴᱤᱝᱟ, ᱟᱫᱚ ᱦᱤᱨᱳᱭᱤᱱ ᱢᱟ ᱱᱟᱜ ᱛᱟᱵᱚᱱ ᱟᱹᱣᱨᱤ ᱥᱮᱴᱮᱨ ᱩᱛᱟᱹᱨᱚᱜ ᱜᱮᱭᱟ᱾ ᱛᱚ ᱟᱵᱚᱨᱮᱱ ᱠᱚᱲᱟ ᱠᱚᱢᱟ ᱡᱚᱛᱚ ᱠᱚ ᱥᱟᱯᱲᱟᱣ ᱨᱮᱰᱤ ᱪᱟᱵᱟᱭᱮᱱᱟ᱾ ᱛᱚ ᱟᱨ ᱛᱤᱱᱟᱹᱜ ᱜᱷᱟᱹᱲᱤᱡ ᱵᱚ ᱛᱟᱺᱜᱤᱭᱟ ᱪᱮ ᱱᱚᱣᱟ ᱟᱞᱵᱚᱢ ᱥᱩᱴᱤᱝ ᱫᱚᱵᱚ ᱮᱦᱚᱵ ᱤᱫᱤᱭᱟ? ᱟᱫᱚ ᱚᱱᱟ ᱵᱚᱱ ᱵᱟᱲᱟᱭ ᱜᱮᱭᱟ, ᱱᱮᱛᱟᱨ ᱢᱳᱵᱟᱭᱤᱞ ᱡᱟᱦᱟᱸ ᱛᱤᱱᱟᱹᱜ ᱵᱮᱥᱟ ᱥᱮ ᱩᱱᱟᱹᱜ ᱜᱮ ᱠᱷᱟᱨᱟᱯᱟ᱾ ᱡᱟᱦᱟᱸ ᱪᱮ ᱛᱤᱥ ᱨᱮᱦᱚᱸ ᱥᱟᱹᱨᱤ ᱠᱟᱛᱷᱟ ᱵᱟᱵᱤᱱ ᱧᱟᱢ ᱫᱟᱲᱮᱭᱟᱜᱼᱟ᱾ ᱚᱱᱟ ᱢᱟ ᱠᱟᱛᱷᱟ ᱠᱟᱱ ᱜᱮᱭᱟ᱾ ᱡᱩᱫᱤ ᱦᱟᱱᱟ ᱥᱟᱺᱜᱤᱧ ᱨᱮᱦᱚᱸ ᱢᱮᱱᱟᱭ ᱨᱮᱦᱚᱸ ᱱᱚᱜᱼᱚᱭ ᱟᱹᱰᱤ ᱥᱩᱨ ᱨᱮ ᱢᱮᱱᱟᱭᱟ᱾ ᱦᱳᱭ, ᱦᱳᱭ, ᱦᱳᱭ᱾ ᱟᱫᱚ ᱚᱱᱟᱛᱮ ᱱᱟᱦᱟᱜ ᱛᱤᱱᱟᱹᱜ ᱥᱩᱨ ᱱᱟᱦᱟᱜ ᱢᱮᱱᱟᱜ ᱟᱠᱟᱫ ᱠᱤᱱᱟ ᱱᱟᱦᱟᱜ, ᱟᱫᱚ ᱥᱮᱴᱮᱨ ᱞᱮᱱ ᱩᱛᱟᱹᱨ ᱜᱮ ᱱᱟᱦᱟᱜ ᱚᱱᱟ ᱫᱚᱵᱚᱱ ᱵᱟᱲᱟᱭ ᱫᱟᱲᱮᱭᱟᱜᱼᱟ ᱱᱟᱦᱟᱜ᱾ ᱛᱚᱵᱮ ᱛᱮ ᱱᱟᱦᱟᱜ ᱟᱯᱰᱮᱴ ᱵᱚᱱ ᱮᱢ ᱫᱟᱲᱮᱭᱟᱜᱼᱟ ᱱᱟᱦᱟᱜ᱾ ᱟᱫᱚ ᱯᱷᱤᱞᱦᱟᱞ ᱯᱟᱞᱮ ᱱᱟᱦᱟᱜ ᱠᱤᱱ ᱥᱮᱴᱮᱨ ᱦᱩᱭᱩᱜ ᱠᱟᱱᱟ ᱱᱟᱦᱟᱜ ᱯᱟᱞᱮᱱ᱾ ᱦᱳᱭ, ᱦᱳᱭ᱾ ᱥᱩᱨ ᱨᱮᱜᱮ ᱱᱟᱦᱟᱜ ᱢᱮᱱᱟᱜ ᱠᱤᱱᱟ ᱠᱤᱱ ᱢᱮᱱᱮᱫᱼᱟ ᱱᱟᱦᱟᱜ᱾ ᱛᱚ ᱜᱟᱛᱮ ᱠᱚ, ᱱᱤᱛᱚᱜ ᱢᱟ ᱱᱟᱜ ᱱᱩᱠᱤᱱ ᱵᱚᱱ ᱧᱮᱞ ᱫᱟᱲᱮᱭᱟᱠᱤᱱ ᱠᱟᱱ ᱜᱮᱭᱟ, ᱱᱩᱠᱤᱱ ᱫᱚ ᱱᱟᱜ ᱯᱨᱚᱰᱭᱩᱥᱚᱨ ᱟᱨ ᱠᱮᱢᱨᱟᱢᱮᱱ ᱠᱟᱱᱟ ᱠᱤᱱ᱾ ᱛᱚ ᱫᱮᱞᱟ ᱵᱚᱱ ᱟᱨᱦᱚᱸ ᱚᱱᱛᱮ ᱨᱮ ᱟᱵᱚᱨᱮᱱ ᱰᱮᱱᱥᱟᱨ ᱠᱚ ᱱᱟᱜ, ᱩᱱᱠᱩ ᱦᱚᱸ ᱥᱟᱯᱲᱟᱣ ᱨᱮᱰᱤ ᱟᱠᱟᱱᱟ ᱠᱚ, ᱩᱱᱠᱩ ᱴᱷᱮᱱ ᱠᱷᱚᱱ ᱠᱤᱪᱷᱤ ᱜᱟᱞᱚᱪ ᱵᱚ ᱦᱟᱛᱟᱣ ᱧᱚᱜᱟ, ᱩᱱᱠᱩ ᱦᱚᱸ ᱪᱮᱫ ᱞᱮᱠᱟ ᱱᱟᱜ ᱠᱚ ᱢᱮᱱ ᱦᱚᱪᱚᱭᱮᱫᱼᱟ᱾ ᱟᱨ ᱛᱮᱦᱮᱧ ᱦᱳᱭ, ᱩᱱᱠᱩ ᱥᱟᱞᱟᱜ ᱦᱚᱸ ᱠᱤᱪᱷᱤ ᱨᱚᱯᱚᱲ ᱧᱚᱜ ᱫᱚᱨᱠᱟᱨ ᱠᱟᱱ ᱜᱮᱭᱟ᱾ ᱟᱨ ᱡᱮᱦᱮᱛᱩ ᱥᱩᱞᱟᱹᱭᱯᱟ ᱰᱮᱢ ᱯᱟᱨᱠ ᱵᱚ ᱦᱮᱡ ᱟᱠᱟᱱᱟ, ᱟᱹᱰᱤ ᱨᱟᱹᱥᱠᱟᱹ ᱜᱮ ᱱᱟᱜ ᱵᱩᱡᱩᱜ᱾ ᱛᱚ ᱵᱚᱭᱦᱟ ᱠᱚ, ᱱᱩᱠᱩ ᱱᱤᱛᱚᱜ ᱱᱟᱜ ᱟᱵᱚ ᱥᱟᱢᱱᱟ ᱨᱮ ᱡᱟᱦᱟᱸ ᱵᱚ ᱧᱮᱞᱮᱫ ᱠᱚᱣᱟ, ᱱᱩᱠᱩ ᱜᱮ ᱱᱟᱜ ᱟᱵᱚᱨᱮᱱ ᱛᱮᱦᱮᱧᱟᱜ ᱟᱞᱵᱚᱢ ᱥᱩᱴᱤᱝ ᱨᱮᱱ ᱰᱮᱱᱥᱟᱨ ᱜᱨᱩᱯ ᱫᱚ᱾ ᱡᱟᱦᱳᱠ, ᱫᱮᱞᱟ ᱵᱚᱱ ᱩᱱᱠᱩ ᱠᱚ ᱠᱤᱪᱷᱤ ᱵᱚ ᱛᱮᱦᱮᱧᱟᱜ ᱜᱟᱞᱚᱪ ᱵᱚ ᱦᱟᱛᱟᱣ ᱧᱚᱜᱟ, ᱪᱮᱫ ᱞᱮᱠᱟ ᱱᱟᱜ ᱥᱩᱴᱤᱝᱚᱜᱼᱟ᱾ ᱟᱨ ᱦᱤᱨᱳᱭᱤᱱ ᱢᱟ ᱱᱟᱜ ᱟᱹᱣᱨᱤ ᱥᱮᱴᱮᱨᱚᱜ ᱜᱮᱭᱟᱭ, ᱨᱟᱭᱨᱚᱝᱯᱩᱨ ᱠᱷᱚᱱ ᱫᱚ ᱚᱰᱚᱠ ᱜᱚᱫ ᱟᱠᱟᱱᱟᱭ ᱱᱟᱜ᱾ ᱛᱚ ᱫᱮᱞᱟ ᱵᱚᱱ, ᱛᱤᱱᱟᱹᱜ ᱱᱟᱜ ᱩᱱᱤ ᱞᱮᱴᱚᱜ ᱠᱟᱱᱟᱭ, ᱛᱟᱺᱜᱤ ᱫᱚᱵᱚ ᱛᱟᱺᱜᱤ ᱧᱚᱜᱮᱭᱟ ᱱᱟᱜ᱾ ᱮᱱᱛᱮ ᱨᱮᱦᱚᱸ ᱟᱠᱚᱣᱟᱜ, ᱱᱩᱠᱩᱣᱟᱜ ᱢᱚᱪᱟ ᱠᱷᱚᱱ ᱠᱤᱪᱷᱤ ᱠᱟᱛᱷᱟ ᱠᱚᱵᱚ ᱟᱸᱡᱚᱢ ᱧᱚᱜᱟ᱾ ᱵᱟᱹᱵᱩ ᱠᱚᱲᱟ, ᱡᱚᱦᱟᱨ ᱜᱮ᱾ ᱦᱮᱸ, ᱡᱚᱦᱟᱨ ᱜᱮ᱾ ᱛᱚ ᱱᱤᱛᱚᱜ ᱦᱤᱨᱳᱭᱤᱱ ᱢᱟ ᱛᱟᱵᱚᱱ ᱱᱟᱜ ᱟᱹᱣᱨᱤ ᱥᱮᱴᱮᱨᱚᱜ ᱜᱮᱭᱟᱭ᱾ ᱛᱚ ᱠᱤᱪᱷᱤ ᱟᱵᱚᱣᱟᱜ ᱰᱮᱱᱥ ᱜᱨᱩᱯ ᱨᱮᱦᱚᱸ ᱦᱩᱱᱟᱹᱝ ᱢᱟᱲᱟᱝ ᱨᱮᱵᱚ ᱠᱚᱨᱟᱣᱟ᱾ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ, ᱢᱟᱱᱮ ᱟᱹᱰᱤ ᱪᱮᱨᱦᱟ ᱥᱩᱴᱤᱝ ᱦᱩᱭ ᱟᱠᱟᱱᱟ᱾ ᱟᱨ ᱟᱯᱮ ᱦᱚᱸ ᱧᱮᱞ ᱠᱟᱛᱮᱫ ᱞᱟᱹᱭ ᱯᱮ ᱪᱮᱫ ᱞᱮᱠᱟ ᱵᱩᱡᱷᱟᱹᱜ ᱠᱟᱱᱟ ᱵᱷᱤᱰᱤᱭᱳ᱾ ᱞᱟᱭᱤᱠ ᱟᱨ ᱥᱟᱵᱥᱠᱨᱟᱭᱤᱵ ᱠᱟᱛᱮᱫ ᱞᱟᱹᱭ ᱯᱮ ᱠᱚᱢᱮᱱᱴ ᱠᱟᱛᱮᱫ ᱪᱮᱫ ᱞᱮᱠᱟ ᱵᱩᱡᱷᱟᱹᱜ ᱠᱟᱱᱟ ᱵᱷᱤᱰᱤᱭᱳ᱾ ᱢᱟ ᱛᱚᱵᱮ ᱡᱚᱦᱟᱨ ᱜᱮ᱾